ᱥᱟᱱᱟᱢ ᱠᱚᱜᱮ ᱡᱚᱦᱟᱨ᱾ ᱡᱟᱣ ᱞᱮᱠᱟᱜᱮ ᱛᱮᱦᱮᱧ ᱦᱚᱸ ᱥᱟᱹᱜᱩᱱ ᱠᱷᱚᱵᱚᱨ ᱟᱹᱜᱩ ᱠᱟᱛᱮᱧ ᱥᱮᱴᱮᱨᱮᱱ ᱛᱟᱵᱚᱱᱟ᱾ ᱥᱟᱹᱜᱩᱱ ᱠᱷᱚᱵᱚᱨ ᱢᱮᱱᱛᱮ ᱫᱚ ᱢᱤᱫ ᱱᱟᱣᱟ ᱥᱮᱨᱮᱧ ᱨᱤᱞᱤᱡᱽ ᱦᱩᱭ ᱟᱠᱟᱱᱟ ᱢᱤᱫ ᱞᱮᱠᱟ ᱫᱚ᱾ ᱚᱱᱟ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱟᱞᱚᱢ ᱤᱢᱟᱹᱧᱟ᱾ ᱟᱞᱚᱢ ᱤᱢᱟᱹᱧᱟ, ᱟᱞᱚᱢ ᱤᱢᱟᱹᱧᱟ, ᱫᱩᱞᱟᱹᱲᱤᱭᱟᱹ ᱜᱚ ᱫᱩᱠ ᱫᱚ ᱟᱞᱚᱢ ᱤᱢᱟᱹᱧᱟ᱾ ᱟᱢ ᱠᱷᱟᱹᱛᱤᱨ ᱛᱮᱜᱮ ᱱᱤᱛ ᱦᱚᱸ ᱡᱤᱣᱤᱫ ᱢᱤᱱᱟᱹᱧᱟ᱾ ᱥᱞᱳ ᱨᱳᱢᱟᱱᱴᱤᱠ ᱥᱮᱨᱮᱧ ᱠᱟᱱᱟ᱾ ᱟᱹᱰᱤ ᱫᱤᱱ ᱛᱟᱭᱚᱢ ᱥᱞᱳ ᱨᱳᱢᱟᱱᱴᱤᱠ ᱥᱮᱨᱮᱧ ᱤᱧ ᱵᱮᱱᱟᱣ ᱠᱮᱜᱼᱟ᱾ ᱚᱱᱟ ᱨᱮᱱᱟᱜ ᱥᱨᱮᱭ ᱫᱩᱧ ᱮᱢᱟᱭᱟ ᱨᱟᱢᱪᱟᱸᱫᱽ ᱥᱚᱨᱮᱱ ᱵᱚᱭᱦᱟ, ᱡᱟᱦᱟᱸᱭ ᱱᱚᱣᱟ ᱥᱮᱨᱮᱧ ᱮ ᱚᱞ ᱟᱠᱟᱜᱼᱟ᱾ ᱮᱠᱪᱩᱭᱮᱞᱤ ᱛᱟᱞᱟᱨᱮ ᱪᱟᱞᱟᱣ ᱞᱮᱱᱟᱹᱧ ᱢᱮᱫᱽᱱᱤᱯᱩᱨ ᱨᱮᱱᱟᱜ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱯᱨᱳᱜᱨᱟᱢ ᱠᱷᱟᱹᱛᱤᱨ ᱛᱮ᱾ ᱟᱫᱚ ᱩᱱᱤ ᱵᱚᱭᱦᱟ ᱥᱟᱞᱟᱜ ᱧᱟᱯᱟᱢ ᱦᱩᱭᱱᱟ᱾ ᱡᱚᱠᱷᱚᱱ ᱚᱱᱟ ᱥᱮᱨᱮᱧ ᱫᱮᱠᱷᱟᱣ ᱟᱹᱫᱤᱧᱟ, ᱧᱮᱞ ᱠᱮᱜᱼᱟᱹᱧ, ᱵᱮᱥᱤᱧ ᱵᱩᱡᱷᱟᱹᱣ ᱠᱮᱜᱼᱟ᱾ ᱪᱚᱞᱚ, ᱚᱱᱟ ᱪᱮᱛᱟᱱ ᱨᱮᱵᱚ ᱵᱮᱱᱟᱣ ᱞᱮᱜᱮ᱾ ᱛᱚ ᱚᱱᱟ ᱞᱮᱠᱟᱛᱮ ᱚᱱᱟ ᱥᱮᱨᱮᱧ ᱵᱮᱱᱟᱣ ᱦᱩᱭᱱᱟ᱾ ᱱᱚᱣᱟ ᱥᱮᱨᱮᱧ ᱨᱮ ᱮᱠᱳᱥᱴᱤᱠ ᱤᱱᱥᱴᱨᱩᱢᱮᱱᱴ ᱞᱟᱜᱟᱣ ᱦᱩᱭ ᱠᱟᱱᱟ, ᱮᱠᱳᱥᱴᱤᱠ ᱜᱤᱴᱟᱨ, ᱵᱷᱟᱭᱳᱞᱤᱱ, ᱛᱤᱨᱭᱳ᱾ ᱟᱫᱚ ᱛᱤᱨᱭᱳ ᱚᱨᱚᱝ ᱠᱟᱜᱼᱟ ᱥᱚᱢᱚᱨᱮᱥ ᱵᱟᱹᱵᱩ, ᱱᱟᱯᱟᱭ ᱜᱮ ᱚᱨᱚᱝ ᱠᱟᱜᱼᱟᱭ᱾ ᱟᱨ ᱚᱱᱟ ᱥᱟᱶᱛᱮ ᱵᱤᱴᱤ ᱜᱤᱴᱟᱨ ᱦᱚᱸᱭ ᱨᱩ ᱠᱟᱜᱼᱟ, ᱚᱱᱟ ᱥᱟᱶᱛᱮ ᱵᱷᱟᱭᱳᱞᱤᱱ ᱦᱚᱸᱭ ᱨᱩ ᱠᱟᱜᱼᱟ, ᱟᱹᱰᱤ ᱱᱟᱯᱟᱭ ᱨᱩ ᱠᱟᱜᱼᱟ᱾ ᱟᱢᱜᱮ ᱤᱧᱤᱡ ᱜᱟᱵᱟᱱ ᱠᱟᱛᱷᱟ ᱮᱠᱞᱟ ᱵᱩᱡᱷᱟᱹᱣ ᱚᱠᱛᱚ ᱨᱮ, ᱟᱢᱜᱮ ᱠᱟᱱᱟᱢ ᱥᱮᱨᱮᱧ ᱨᱟᱦᱟ ᱢᱚᱱᱮ ᱠᱟᱹᱦᱤᱥ ᱵᱮᱲᱟ ᱨᱮ᱾ ᱦᱮ, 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 ᱳ, ᱦᱳ, ᱦᱳ, ᱫᱩᱞᱟᱹᱲᱤᱭᱟᱹ ᱜᱚ ᱫᱩᱠ ᱫᱚ᱾ ᱦᱳᱭ, ᱟᱫᱚ ᱱᱚᱣᱟ ᱥᱮᱨᱮᱧ ᱫᱚ ᱤᱭᱩᱴᱤᱭᱩᱵ ᱢᱤᱭᱩᱡᱤᱠ ᱨᱮᱫᱚ ᱚᱞᱨᱮᱰᱤ ᱨᱤᱞᱤᱡᱽ ᱟᱠᱟᱱᱟ᱾ ᱡᱟᱦᱟᱸᱭ ᱠᱚ ᱯᱮ ᱯᱷᱩᱞ ᱥᱮᱨᱮᱧ ᱯᱮ ᱟᱸᱡᱚᱢ ᱛᱟᱵᱚ ᱠᱷᱟᱱ, ᱤᱧᱟᱹᱜ ᱪᱮᱱᱮᱞ ᱨᱮ ᱥᱮᱱ ᱠᱟᱛᱮ ᱨᱤᱞᱤᱡᱽ ᱥᱮᱠᱥᱚᱱ ᱨᱮ ᱯᱮ ᱯᱟᱸᱡᱟᱭ ᱛᱟᱵᱚᱱᱟ, ᱚᱸᱰᱮ ᱢᱮᱱᱟᱜᱼᱟ᱾ ᱚᱱᱟ ᱥᱟᱶᱛᱮ ᱮᱴᱟᱜ ᱚᱰᱤᱭᱳ ᱯᱞᱟᱴᱯᱷᱚᱨᱢ ᱠᱚ, ᱡᱮᱞᱮᱠᱟ ᱡᱤᱭᱳ ᱥᱟᱵᱟᱱ ᱠᱚᱨᱮ, ᱣᱤᱝᱠ ᱢᱤᱭᱩᱡᱤᱠ ᱠᱚᱨᱮ, ᱥᱯᱚᱴᱤᱯᱷᱟᱭ ᱠᱚᱨᱮ, ᱚᱱᱟ ᱠᱚᱨᱮ ᱫᱚ ᱱᱟᱦᱟᱜ ᱡᱩᱞᱟᱭ ᱨᱮᱱᱟᱜ 9 ᱛᱟᱹᱨᱤᱠᱷ ᱠᱚᱥᱮᱱ ᱵᱚᱱ ᱧᱟᱢᱟ᱾ ᱟᱞᱚᱢ ᱮᱢᱟᱹᱧᱟ, ᱫᱩᱠ ᱫᱚ ᱟᱞᱚᱢ ᱮᱢᱟᱹᱧᱟ, ᱟᱢ ᱠᱷᱟᱹᱛᱤᱨ ᱛᱮᱜᱮ ᱱᱤᱛ ᱦᱚᱸ ᱡᱤᱣᱤᱫ ᱢᱤᱱᱟᱹᱧᱟ᱾ ᱫᱮᱞᱟᱝ ᱥᱮᱨᱮᱧ ᱟᱸᱡᱚᱢ ᱛᱟᱵᱚᱱ ᱯᱮ᱾ ᱱᱚᱣᱟ ᱥᱮᱨᱮᱧ ᱫᱚ ᱢᱮᱞᱳᱰᱤᱭᱟᱥ ᱥᱮᱨᱮᱧ ᱠᱟᱱᱟ᱾ ᱤᱧᱟᱹᱜ ᱢᱚᱱᱮ ᱛᱮᱢᱟ ᱟᱹᱰᱤ ᱱᱟᱯᱟᱭᱤᱧ ᱵᱩᱡᱷᱟᱹᱣ ᱠᱟᱜᱼᱟ᱾ ᱟᱯᱮ ᱱᱟᱯᱟᱭ ᱯᱮ ᱵᱩᱡᱷᱟᱹᱣ ᱠᱷᱟᱱ ᱠᱚᱢᱮᱱᱴ ᱨᱮᱯᱮ ᱚᱞ ᱛᱟᱵᱚᱱᱟ᱾ ᱢᱟ ᱮᱱᱠᱷᱟᱱ ᱱᱚᱣᱟ ᱥᱮᱨᱮᱧ ᱟᱸᱡᱚᱢ ᱛᱟᱵᱚᱱ ᱯᱮ, ᱱᱟᱯᱟᱭ ᱨᱮ ᱛᱟᱦᱮᱱ ᱛᱟᱵᱚᱱ ᱯᱮ᱾ ᱡᱚᱦᱟᱨ᱾